ᱵᱮᱞᱩᱱ ᱫᱟᱫᱟ ᱦᱚᱞᱫᱮ ᱵᱮᱞᱩᱱ, ᱟᱨ ᱡᱳᱨ ᱠᱚᱨᱮ ᱴᱤᱯᱞᱮ ᱫᱟᱫᱟ ᱯᱷᱮᱴᱮ ᱡᱟᱵᱮ, ᱟᱥᱛᱮ ᱠᱚᱨᱮ ᱴᱤᱯᱞᱮ ᱫᱟᱫᱟ ᱱᱚᱨᱚᱢ ᱯᱟᱵᱮ᱾ ᱛᱚ ᱱᱚᱜᱼᱚ ᱱᱟ ᱜᱮ ᱥᱟᱱᱛᱟᱲ ᱛᱮ ᱪᱮᱫ ᱞᱮᱠᱟ ᱟᱹᱭᱠᱟᱹᱜᱼᱟ? ᱢᱮᱱᱫᱟ, ᱵᱮᱞᱩᱱ ᱵᱮᱞᱩᱱ ᱫᱟᱫᱟᱭᱟ ᱵᱮᱞᱩᱱ ᱵᱮᱞᱩᱱ, ᱟᱨᱟᱜ ᱵᱮᱞᱩᱱ ᱫᱟᱫᱟ ᱥᱟᱥᱟᱝ ᱵᱮᱞᱩᱱ, ᱟᱨ ᱡᱳᱨ ᱠᱟᱛᱮᱢ ᱞᱤᱱ ᱞᱮᱠᱷᱟᱱ ᱴᱷᱩᱜ ᱜᱮᱭᱟ, ᱟᱨ ᱵᱟᱹᱭ ᱵᱟᱹᱭ ᱛᱮᱢ ᱞᱤᱱ ᱞᱮᱠᱷᱟᱱ ᱞᱟᱹᱵᱤᱫ ᱜᱮᱭᱟ᱾ ᱞᱤᱱ ᱛᱮᱫᱚ ᱪᱤᱠᱟᱹ ᱢᱟᱨᱟᱝᱚᱜᱼᱟ ᱵᱮᱞᱩᱱ ᱫᱚ? ᱠᱟᱛᱷᱟ ᱫᱚ ᱱᱚᱜᱼᱚ ᱱᱚᱝᱠᱟ, ᱫᱤᱠᱩ ᱫᱚ ᱱᱚᱜᱼᱚ ᱱᱚᱝᱠᱟ ᱠᱚ ᱥᱮᱨᱮᱧᱟ᱾ ᱱᱚᱣᱟ ᱢᱟ ᱛᱚᱵᱩ ᱪᱟᱞᱟᱜ ᱜᱮ, ᱱᱚᱣᱟ ᱠᱷᱚᱱ ᱦᱚᱸ ᱫᱤᱠᱩᱣᱟᱜ ᱠᱷᱟᱨᱟᱯ ᱥᱮᱨᱮᱧ ᱤᱧ ᱟᱸᱡᱚᱢ ᱟᱠᱟᱫᱟ᱾ ᱪᱮᱫ ᱞᱮᱠᱟ? ᱢᱮᱱᱫᱟ, ᱱᱤᱡᱮ ᱰᱷᱟᱠᱱᱟ ᱠᱷᱩᱞᱮ ᱞᱤᱞᱚ ᱨᱮ, ᱯᱟᱭᱤᱯ ᱰᱷᱩᱠᱟᱭᱟ᱾ ᱫᱤᱠᱩ ᱥᱮᱨᱮᱧ᱾ ᱛᱚ ᱱᱚᱜᱼᱚ ᱱᱟ ᱥᱮᱨᱮᱧ ᱜᱮ ᱥᱟᱱᱛᱟᱲ ᱛᱤᱧ ᱥᱮᱨᱮᱧ ᱞᱮᱠᱷᱟᱡ ᱪᱮᱫ ᱞᱮᱠᱟ ᱦᱩᱭᱩᱜᱼᱟ? ᱢᱮᱱᱫᱟ, ᱟᱯᱱᱟᱨ ᱛᱮ ᱰᱷᱟᱠᱱᱟᱭ ᱚᱴᱟᱜ ᱠᱮᱫᱟᱭᱟ, ᱯᱟᱭᱤᱯ ᱵᱷᱚᱨᱟᱣ ᱠᱟᱛᱮ᱾ ᱫᱟᱫᱟ, ᱫᱤᱠᱩ ᱫᱚ ᱵᱷᱚᱨᱟᱣ ᱵᱷᱚᱨᱟᱣ ᱠᱚ ᱥᱮᱨᱮᱧᱟ᱾ ᱦᱮᱸ ᱪᱮ? ᱱᱚᱣᱟ ᱠᱚ ᱢᱟ ᱛᱚᱵᱩ ᱪᱟᱞᱟᱜ ᱜᱮ, ᱱᱚᱣᱟ ᱠᱷᱚᱱ ᱦᱚᱸ ᱫᱤᱠᱩ ᱠᱷᱟᱨᱟᱯ ᱠᱚ ᱥᱮᱨᱮᱧᱟ᱾ ᱚᱠᱟ ᱞᱮᱠᱟ? ᱢᱮᱱᱫᱟᱭ, ᱱᱩᱱᱩᱨ ᱵᱟᱯᱮ, ᱵᱚᱛᱚᱨ ᱜᱮᱢ ᱟᱹᱭᱠᱟᱹᱣᱟ᱾ ᱢᱮᱱᱫᱟᱭ, ᱱᱩᱱᱩᱨ ᱵᱟᱯᱮ, ᱟᱨᱮ ᱫᱚᱢᱮ ᱡᱳᱨᱮ ᱜᱩᱛᱟᱧ ᱫᱤᱞᱚ ᱥᱚᱧᱫᱷᱟᱨᱟᱛᱮ᱾ ᱢᱮᱱᱟᱜ ᱟᱠᱟᱫᱟ ᱥᱮ ᱵᱟᱝ ᱱᱚᱝᱠᱟᱱᱟᱜ ᱥᱮᱨᱮᱧ? ᱵᱟᱹᱵᱩ, ᱟᱯᱱᱟᱨ ᱛᱮ ᱵᱮᱱᱟᱣ ᱠᱟᱛᱮ ᱫᱚ ᱪᱮᱫ ᱜᱮ ᱵᱟᱹᱧ ᱞᱟᱹᱭᱮᱜᱼᱟ᱾ ᱛᱚ ᱱᱚᱣᱟ ᱥᱮᱨᱮᱧ ᱥᱟᱱᱛᱟᱲ ᱛᱮ ᱪᱮᱫ ᱞᱮᱠᱟ ᱟᱸᱡᱚᱢᱚᱜᱼᱟ? ᱢᱮᱱᱫᱟᱭ, ᱱᱩᱱᱩᱨ ᱵᱟᱯᱮ, ᱢᱮᱱᱫᱚ ᱱᱩᱱᱩ ᱟᱡ ᱵᱟᱵᱟ᱾ ᱟᱨᱮ ᱫᱚᱢᱮ ᱡᱳᱨᱮ ᱜᱩᱛᱟᱧ ᱫᱤᱞᱚ ᱥᱚᱧᱫᱷᱟᱨᱟᱛᱮ, ᱢᱮᱱᱫᱚ ᱟᱹᱰᱤ ᱡᱳᱨᱮ ᱜᱩᱛᱩ ᱠᱤᱫᱤᱧᱟ ᱟᱹᱭᱩᱵ ᱵᱮᱲᱟ ᱨᱮ᱾ ᱫᱟᱫᱟ, ᱱᱚᱜᱼᱚ ᱱᱟ ᱫᱚ ᱦᱩᱭᱩᱜ ᱠᱟᱱᱟ ᱫᱤᱠᱩ ᱥᱮᱨᱮᱧ᱾ ᱴᱷᱤᱠ ᱜᱮᱭᱟ ᱪᱮ? ᱱᱚᱣᱟ ᱢᱟ ᱥᱮᱨᱮᱧᱮᱱ, ᱫᱤᱠᱩᱣᱟᱜ ᱠᱟᱛᱷᱟ ᱦᱚᱸ ᱵᱟᱝ ᱴᱷᱤᱠ ᱛᱟᱠᱚᱣᱟ, ᱱᱚᱣᱟᱧ ᱯᱨᱚᱢᱟᱱᱟ᱾ ᱟᱵᱚᱣᱟᱜ ᱥᱟᱱᱛᱟᱲᱟᱜ ᱡᱮᱢᱚᱱ ᱨᱤᱞᱟᱹᱢᱟᱞᱟ ᱢᱮᱱᱟᱜ ᱟᱠᱟᱫᱟ, ᱚᱱᱠᱟ ᱫᱚ ᱫᱤᱠᱩᱣᱟᱜ ᱫᱚ ᱵᱟᱹᱱᱩᱜ ᱟᱠᱟᱫᱼᱟ᱾ ᱦᱟᱸᱰᱮ ᱟᱬᱜᱚ ᱞᱮᱱ ᱛᱟᱵᱚᱱ ᱢᱮ, ᱡᱟᱦᱟᱸᱭ ᱛᱟᱦᱟᱸᱭ ᱟᱞᱚᱢ ᱫᱮᱡᱚᱜᱼᱟ᱾ ᱮᱠ ᱛᱚ ᱵᱟᱨ ᱜᱤᱞᱟᱹᱥᱮᱢ ᱧᱩ ᱠᱟᱜᱼᱟ, ᱧᱩ ᱠᱟᱛᱮ ᱦᱤᱨᱳ ᱯᱮ ᱢᱚᱱᱮᱜ ᱠᱟᱱᱟ ᱵᱟᱭᱟ᱾ ᱯᱷᱮᱰᱚᱜ ᱢᱮ᱾ ᱟᱬᱜᱚᱜ ᱢᱮ ᱦᱟᱸᱰᱮ᱾ ᱥᱤᱥᱴᱮᱢ ᱨᱮ ᱦᱤᱡᱩᱜ ᱯᱮ᱾ ᱱᱚᱜᱼᱚ ᱱᱚᱝᱠᱟᱱ ᱜᱤᱫᱟᱹᱨ ᱜᱮ ᱥᱚᱱᱤᱵᱟᱨ ᱠᱚ ᱡᱟᱱᱟᱢᱚᱜᱼᱟ᱾ ᱵᱟᱹᱵᱩ, ᱟᱞᱚᱢ ᱨᱚᱲ ᱦᱚᱪᱚᱧᱟ, ᱪᱮᱫ ᱪᱚ ᱦᱟᱸᱜ ᱤᱧ ᱨᱚᱲ ᱠᱟᱜᱼᱟ, ᱚᱱᱟ ᱜᱮᱠᱚ ᱢᱮᱛᱟᱢᱟ, ᱦᱮᱸ ᱪᱮ? ᱞᱟᱹᱭ ᱦᱚᱪᱚᱣᱟᱹᱧ ᱢᱮᱥᱮ᱾ ᱟᱪᱪᱷᱟ, ᱤᱧ ᱡᱩᱫᱤ ᱵᱟᱹᱧ ᱞᱟᱹᱭᱟ, ᱠᱚᱢᱤᱴᱤ ᱪᱮᱫ ᱠᱚ ᱢᱮᱱᱟ? ᱵᱟᱵᱞᱩ ᱫᱟ ᱵᱚᱱ ᱟᱹᱜᱩ ᱞᱮᱫᱮᱭᱟ, ᱪᱮᱫ ᱠᱟᱛᱷᱟ ᱜᱮ ᱵᱟᱭ ᱞᱟᱹᱭ ᱟᱠᱟᱫᱟ, ᱵᱮᱠᱟᱨ ᱵᱚᱱ ᱟᱹᱜᱩ ᱟᱠᱟᱫᱮᱭᱟ᱾ ᱦᱮᱸ ᱠᱟᱱᱟ ᱥᱮ ᱵᱟᱝ ᱠᱟᱱᱟ? ᱛᱚᱵᱮ ᱪᱮᱫᱟᱜ ᱵᱟᱹᱧ ᱞᱟᱹᱭᱟ ᱤᱧ? ᱤᱧ ᱫᱚ ᱨᱚᱲ ᱵᱟᱠᱷᱨᱟ ᱜᱮᱠᱚ ᱟᱹᱜᱩ ᱟᱠᱟᱫᱤᱧᱟ᱾ ᱮᱢᱱᱤ ᱨᱩᱯ ᱧᱮᱞ ᱠᱟᱛᱮ ᱯᱚᱭᱥᱟ ᱫᱚ ᱦᱟᱸᱜ ᱵᱟᱠᱚ ᱮᱢᱤᱧᱟ᱾ ᱱᱩᱭ ᱜᱤᱫᱽᱨᱟᱹ ᱦᱚᱸᱭ ᱪᱤᱠᱟᱹᱜ ᱠᱟᱱ ᱪᱚ, ᱦᱟᱹᱭ ᱦᱟᱹᱭᱚᱜ ᱠᱟᱱᱟᱭ᱾ ᱪᱟᱞᱟᱜ ᱢᱮ ᱦᱟᱱᱛᱮ ᱟᱢ ᱵᱟᱹᱦᱩ ᱴᱷᱮᱡ᱾ ᱰᱟᱺᱜᱩᱣᱟᱹ ᱠᱚᱲᱟ ᱦᱚᱸ ᱵᱟᱹᱦᱩ ᱴᱷᱮᱡ ᱤᱧ ᱠᱩᱞ ᱠᱟᱠᱚᱣᱟ ᱱᱤᱛᱚᱜ ᱫᱚ᱾ ᱦᱮᱸ ᱪᱮ, ᱧᱮᱞ ᱠᱚᱯᱮ ᱥᱮ ᱠᱚ ᱪᱤᱠᱟᱹ ᱪᱟᱵᱟᱜ ᱠᱟᱱᱟ᱾ ᱠᱟᱛᱷᱟ ᱫᱚ, ᱚ, ᱵᱟᱨ ᱦᱚᱲ ᱞᱤᱧ ᱦᱤᱡᱩᱜᱼᱟ, ᱪᱟᱸᱫᱽᱢᱩᱱᱤᱧ ᱟᱹᱜᱩᱭᱮᱭᱟ᱾ ᱟᱪᱪᱷᱟ, ᱛᱟᱦᱞᱮ ᱱᱚᱣᱟ ᱜᱮ ᱟᱥᱚᱞ ᱨᱩᱯ ᱠᱟᱱ ᱛᱟᱯᱮᱭᱟ᱾ ᱛᱚ ᱡᱟᱭ ᱵᱟ ᱦᱳᱠ, ᱪᱟᱸᱫᱽᱢᱩᱱᱤ ᱢᱟᱹᱭ ᱤᱧᱮ ᱱᱮᱣᱛᱟᱣ ᱠᱟᱫᱤᱧᱟ, ᱴᱷᱤᱠ ᱜᱮᱭᱟ? ᱢᱮᱱ ᱠᱟᱫᱤᱧᱟᱭ, ᱯᱮᱲᱟ ᱢᱟᱞᱟᱝ ᱯᱮᱲᱟᱭᱮᱱ ᱜᱮ, ᱢᱮᱱᱫᱚ ᱫᱚᱦᱚ ᱢᱟᱢ ᱫᱚᱦᱚ ᱠᱤᱫᱤᱧ, ᱫᱮᱞᱟ ᱛᱟᱦᱞᱮ ᱛᱤᱦᱤᱧ ᱫᱚ ᱡᱟᱜᱮ ᱠᱤᱪᱷᱩᱧ ᱡᱚᱢ ᱦᱚᱪᱚ ᱢᱮ ᱛᱟᱞᱟᱝᱟ, ᱦᱮᱸ ᱪᱮ? ᱟᱫᱚ ᱪᱟᱸᱫᱽᱢᱩᱱᱤ ᱢᱟᱹᱭ ᱪᱮᱫ ᱮ ᱡᱚᱢ ᱦᱚᱪᱚᱧ ᱞᱟᱹᱜᱤᱫ, ᱫᱮᱞᱟᱧ ᱪᱟᱞᱟᱣ ᱞᱮᱱ ᱛᱟᱵᱚᱱ ᱜᱮ, ᱴᱷᱤᱠ ᱜᱮᱭᱟ? ᱪᱟᱸᱫᱽᱢᱩᱱᱤ ᱢᱟᱹᱭ ᱤᱱᱟᱹᱜ ᱛᱮ ᱦᱤᱡᱩᱜ ᱠᱟᱱᱟ, ᱟᱨ ᱱᱩᱭ ᱵᱟᱹᱵᱩ ᱪᱮᱫ ᱪᱚ ᱮᱴᱠᱮᱴᱚᱬᱮ ᱨᱮᱭ ᱯᱟᱲᱟᱣ ᱠᱟᱱᱟ, ᱢᱟ ᱞᱟᱹᱭ ᱛᱟᱢ, ᱞᱟᱹᱭ ᱯᱮ᱾ ᱟᱪᱪᱷᱟ, ᱴᱷᱤᱠ ᱜᱮᱭᱟ, ᱪᱚᱞᱚ, ᱡᱚᱛᱚ ᱜᱮ ᱦᱩᱭᱩᱜ ᱛᱟᱵᱚᱱᱟ᱾ ᱛᱚ ᱪᱚᱞᱚ ᱵᱚᱱ, ᱪᱟᱸᱫᱽᱢᱩᱱᱤ ᱢᱟᱹᱭ ᱪᱮᱫ ᱠᱚ ᱦᱟᱸᱜ ᱯᱮᱲᱟᱧ ᱠᱟᱱᱟ, ᱤᱱᱟᱹ ᱛᱟᱭᱚᱢ᱾ Hello, check, check.